ᱥᱟᱱᱟᱢ ᱠᱚᱜᱮ ᱡᱚᱦᱟᱨ᱾ ᱡᱚᱦᱟᱨ᱾ ᱡᱚᱦᱟᱨ ᱜᱮ᱾ 75 ᱰᱮᱡ ᱦᱟᱨᱴ ᱪᱮᱞᱮᱧᱡᱽ ᱨᱮᱱᱟᱜ ᱛᱮᱦᱮᱧ ᱫᱚ ᱰᱮ 7 ᱠᱟᱱᱟ, ᱢᱟᱱᱮ 7 ᱫᱤᱱ ᱨᱮ ᱯᱟᱲᱟᱣ ᱮᱱᱟ᱾ ᱱᱟᱯᱟᱭ ᱠᱟᱛᱷᱟ ᱫᱚ ᱱᱚᱣᱟ ᱠᱟᱱᱟ, ᱵᱟᱹᱭ ᱵᱟᱹᱭ ᱛᱮ ᱱᱚᱣᱟ ᱯᱨᱳᱜᱨᱟᱢ ᱡᱟᱦᱟᱸᱭ ᱠᱚ ᱤᱭᱩᱴᱤᱭᱩᱵ ᱨᱮᱵᱚᱱ ᱧᱮᱞᱮᱜᱼᱟ, ᱧᱮᱞ ᱥᱟᱶ ᱥᱟᱶᱛᱮ ᱠᱤᱪᱷᱩ ᱠᱤᱪᱷᱩ ᱦᱚᱲ ᱟᱞᱮ ᱥᱟᱞᱟᱜ ᱠᱚᱱᱴᱟᱠᱴ ᱮᱫ ᱛᱟᱵᱚᱱᱟᱯᱮ, ᱠᱤᱪᱷᱩ ᱦᱚᱲ ᱫᱚ ᱯᱷᱳᱱ ᱠᱚᱛᱮ ᱨᱮᱦᱚᱸ, ᱡᱟᱦᱟᱸ ᱞᱮᱠᱟ ᱠᱟᱛᱮ ᱨᱮᱦᱚᱸ ᱠᱚᱱᱴᱟᱠᱴ ᱠᱟᱛᱮ ᱱᱚᱣᱟ ᱨᱮᱭᱟᱜ ᱯᱷᱤᱰᱵᱮᱠ ᱯᱮ ᱮᱢᱮᱫ ᱛᱟᱵᱚᱱᱟ, ᱚᱱᱟ ᱟᱹᱰᱤ ᱠᱩᱥᱤ ᱞᱮ ᱵᱩᱡᱷᱟᱹᱣᱮᱫᱼᱟ ᱟᱨ ᱥᱟᱨᱦᱟᱣ ᱦᱚᱸᱞᱮ ᱪᱟᱞᱮᱫᱼᱟ᱾ ᱚᱱᱠᱟᱜᱮ ᱢᱤᱫ ᱜᱚᱢᱠᱮ ᱟᱵᱚ ᱦᱮᱢᱚᱱᱛᱚ ᱦᱮᱢᱵᱨᱚᱢ ᱜᱚᱢᱠᱮ ᱛᱤᱠᱤᱱ ᱠᱤᱱ ᱯᱷᱳᱱ ᱠᱮᱜᱼᱟ, ᱱᱚᱣᱟ ᱤᱫᱤ ᱠᱟᱛᱮ ᱟᱹᱰᱤ ᱥᱟᱨᱦᱟᱣ ᱠᱤᱱ ᱮᱢ ᱥᱟᱶᱛᱮ ᱩᱱᱠᱤᱱ ᱱᱚᱣᱟ ᱦᱮᱞᱛᱷ ᱨᱤᱞᱮᱴᱮᱰ ᱟᱹᱰᱤᱜᱟᱱ ᱠᱟᱛᱷᱟ ᱜᱮᱠᱤᱱ ᱞᱟᱹᱭ ᱠᱮᱜᱼᱟ᱾ ᱟᱫᱚ ᱠᱷᱟᱱ ᱡᱟᱦᱟᱸ ᱛᱤᱥᱚᱜ ᱥᱮ ᱵᱟᱝᱠᱷᱟᱱ ᱱᱮᱠᱥᱴ ᱮᱯᱤᱥᱳᱰ ᱠᱚᱨᱮ ᱚᱱᱠᱟᱱᱟᱜ ᱡᱩᱫᱤ ᱥᱠᱳᱯ ᱦᱩᱭᱩᱜᱼᱟ, ᱩᱱᱠᱤᱱ ᱦᱚᱸ ᱟᱹᱜᱩ ᱥᱚᱫᱚᱨ ᱥᱮ ᱩᱱᱠᱤᱱ ᱟᱛᱮ ᱢᱤᱫᱴᱟᱝ ᱜᱟᱞᱢᱟᱨᱟᱣ ᱵᱚᱱ ᱫᱚᱦᱚᱭᱟ ᱦᱮᱞᱛᱷ ᱨᱤᱞᱮᱴᱮᱰ᱾ ᱟᱹᱞᱤᱧ ᱢᱟ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱩᱱᱠᱤᱱ ᱦᱚᱸ ᱟᱹᱠᱤᱱ ᱟᱹᱠᱤᱱ ᱛᱮ ᱚᱱᱠᱟᱱᱟᱜ ᱠᱟᱹᱢᱤ ᱦᱚᱨᱟ ᱥᱟᱞᱟᱜ ᱜᱮᱠᱤᱱ ᱡᱚᱯᱲᱟᱣ ᱟᱠᱟᱱᱟ, ᱡᱟᱦᱟᱸ ᱫᱚ ᱟᱵᱚᱨᱮᱱ ᱦᱚᱲ ᱠᱚ, ᱢᱟᱱᱮ ᱪᱮᱫ ᱠᱚ ᱢᱮᱛᱟᱜᱼᱟ, ᱥᱟᱥᱛᱷᱚ ᱥᱮᱫ ᱛᱮ ᱦᱚᱲ ᱠᱚ ᱪᱮᱫ ᱞᱮᱠᱟᱛᱮ ᱥᱚᱱᱛᱚᱨ ᱦᱚᱪᱚ ᱦᱩᱭᱩᱜᱼᱟ ᱥᱮ ᱪᱮᱫ ᱞᱮᱠᱟᱛᱮ ᱚᱱᱟ ᱠᱚ ᱦᱚᱨ ᱫᱤᱥᱟᱹ ᱩᱫᱩᱜ ᱟᱠᱚ ᱦᱩᱭᱩᱜᱼᱟ, ᱚᱱᱟ ᱠᱚ ᱤᱫᱤ ᱠᱟᱛᱮ ᱜᱮ ᱱᱟᱦᱟᱜ ᱠᱤᱪᱷᱩ ᱠᱤᱪᱷᱩ ᱵᱚᱱ ᱜᱟᱞᱢᱟᱨᱟᱣᱟ᱾ ᱦᱳᱭ, ᱟᱞᱮ ᱢᱟ ᱱᱚᱣᱟ ᱢᱟᱲᱟᱝ ᱨᱮ ᱵᱷᱤᱰᱤᱭᱳ ᱨᱮ ᱯᱟᱞᱮ ᱯᱮ ᱧᱮᱞ ᱟᱠᱟᱫᱼᱟ, ᱪᱮᱫ ᱞᱮᱠᱟ ᱥᱚᱵᱽᱡᱤ ᱠᱚᱞᱮ ᱵᱮᱱᱟᱣᱮᱫ ᱛᱟᱦᱮᱸᱫ᱾ ᱟᱨ ᱚᱱᱟᱜᱮ ᱥᱟᱹᱨᱤ ᱠᱟᱛᱷᱟ ᱫᱚ, ᱡᱟᱦᱟᱸ ᱢᱤᱫᱴᱟᱝ ᱠᱟᱛᱷᱟ ᱨᱟᱠᱟᱵ ᱦᱮᱡ ᱮᱱᱟ, ᱚᱱᱟ ᱫᱚ ᱦᱩᱭᱱᱟ, ᱱᱚᱜᱼᱚᱭ ᱡᱮ ᱡᱟᱦᱟᱸ ᱱᱚᱨᱢᱟᱞ ᱱᱤᱛᱚᱜ ᱟᱴᱟ ᱠᱚ ᱡᱚᱢ ᱦᱩᱭᱩᱜ ᱠᱟᱱᱟ ᱥᱮ ᱥᱚᱵᱽᱡᱤ ᱠᱚ ᱡᱚᱢ ᱦᱩᱭᱩᱜ ᱠᱟᱱᱟ, ᱛᱚ ᱱᱤᱛᱚᱜ ᱠᱚᱥᱪᱮᱱ ᱦᱤᱡᱩᱜ ᱠᱟᱱᱟ, ᱴᱷᱤᱠ ᱜᱮᱭᱟ, ᱥᱩᱱᱩᱢ ᱢᱟ ᱵᱟᱫ ᱦᱩᱭᱱᱟ ᱥᱮ ᱵᱟᱝᱠᱷᱟᱱ ᱪᱤᱱᱤ ᱢᱟ ᱵᱟᱫ ᱦᱩᱭᱱᱟ, ᱠᱷᱟᱱ ᱡᱟᱦᱟᱸ ᱡᱟᱦᱟᱸ ᱵᱚᱱ ᱡᱚᱢᱮᱜᱼᱟ, ᱚᱱᱟ ᱛᱤᱱᱟᱹᱜ ᱱᱟᱯᱟᱭ ᱡᱤᱱᱤᱥ ᱵᱚᱱ ᱡᱚᱢᱮᱜᱼᱟ, ᱛᱤᱱᱟᱹᱜ ᱴᱷᱤᱠᱟ ᱥᱮ ᱵᱟᱝᱟ? ᱛᱚ ᱚᱱᱟ ᱞᱮᱠᱟᱛᱮ ᱧᱮᱞᱚᱜ ᱠᱟᱱᱟ ᱱᱤᱛᱚᱜᱟᱜ ᱥᱟᱹᱨᱤ ᱥᱟᱹᱨᱤ ᱛᱮᱦᱚᱸ ᱵᱟᱡᱟᱨ ᱨᱮ ᱟᱴᱟ ᱡᱩᱫᱤ ᱠᱤᱨᱤᱧ ᱵᱚᱱ ᱪᱟᱞᱟᱜᱼᱟ, ᱟᱴᱟ ᱦᱚᱸ ᱩᱱᱟᱹᱜ ᱱᱟᱯᱟᱭᱟᱜ ᱵᱟᱭ ᱧᱟᱢᱚᱜ ᱠᱟᱱᱟ᱾ ᱢᱟᱱᱮ ᱱᱟᱯᱟᱭᱟᱜ ᱢᱟᱱᱮ ᱚᱱᱟ ᱟᱴᱟ ᱛᱮ ᱨᱩᱴᱤ ᱵᱮᱱᱟᱣ ᱨᱮᱜᱮ ᱵᱩᱡᱷᱟᱹᱜᱼᱟ, ᱵᱮᱱᱟᱣ ᱦᱚᱲ ᱟᱢ ᱜᱮᱢ ᱞᱟᱹᱭ ᱫᱟᱲᱮᱭᱟᱜᱼᱟ᱾ ᱢᱟᱥᱮ ᱪᱮᱫ ᱞᱮᱠᱟ, ᱪᱮᱫ ᱰᱤᱯᱷᱟᱨᱮᱱᱥ ᱠᱟᱱᱟ ᱠᱟᱹᱴᱤᱡ? ᱰᱤᱯᱷᱟᱨᱮᱱᱥ ᱫᱚ ᱯᱩᱨᱟᱹ ᱟᱴᱟ ᱡᱮᱢᱚᱱ ᱩᱱ ᱫᱤᱱᱟᱜ ᱟᱴᱟᱢ ᱥᱤᱯᱤᱭᱟ ᱢᱮᱱᱠᱷᱟᱱ ᱚᱱᱟ ᱟᱞᱟᱫᱟ ᱵᱩᱡᱷᱟᱹᱜᱼᱟ, ᱟᱨ ᱱᱮᱛᱟᱨ ᱟᱴᱟ ᱡᱩᱫᱤᱢ ᱥᱤᱯᱤᱭᱟ ᱢᱮᱱᱠᱷᱟᱱ ᱨᱚᱵᱟᱨ ᱨᱚᱵᱟᱨ ᱴᱟᱭᱤᱯ ᱵᱩᱡᱷᱟᱹᱜᱼᱟ᱾ ᱨᱚᱵᱟᱨ ᱨᱚᱵᱟᱨ ᱴᱟᱭᱤᱯ ᱵᱩᱡᱷᱟᱹᱜᱼᱟ᱾ ᱵᱩᱡᱷᱟᱹᱜᱼᱟ ᱡᱮ ᱢᱤᱠᱥ ᱟᱴᱟ ᱠᱟᱱᱟ᱾ ᱢᱤᱠᱥ ᱟᱴᱟ ᱠᱟᱱᱟ᱾ ᱛᱚ ᱱᱚᱜᱼᱚ ᱱᱚᱣᱟ ᱠᱚ ᱯᱨᱚᱵᱞᱮᱢ ᱢᱟ ᱦᱩᱭᱩᱜ ᱠᱟᱱ ᱜᱮᱭᱟ᱾ ᱟᱫᱚ ᱡᱟᱠ ᱜᱮ ᱟᱞᱮ ᱢᱤᱫᱴᱟᱝ ᱡᱤᱱᱤᱥ ᱞᱮ ᱥᱩᱵᱤᱫᱷᱟ ᱟᱠᱟᱱᱟ, ᱟᱞᱮ ᱮᱠᱫᱚᱢ ᱟᱹᱛᱩ ᱡᱟᱯᱟᱜ ᱨᱮᱜᱮ ᱢᱤᱫᱴᱟᱝ ᱟᱴᱟ ᱢᱤᱞ ᱢᱮᱱᱟᱜᱼᱟ, ᱟᱨ ᱡᱮᱦᱮᱛᱩ ᱥᱩᱨ ᱦᱚᱸᱞᱮ ᱥᱩᱨ ᱥᱩᱯᱩᱨ ᱜᱮᱭᱟ, ᱟᱨ ᱚᱸᱰᱮ ᱠᱷᱚᱱᱟᱜ ᱟᱴᱟ ᱵᱮᱵᱚᱦᱟᱨ ᱠᱟᱛᱮ ᱞᱮ ᱧᱮᱞ ᱠᱮᱜᱼᱟ ᱡᱮ ᱚᱱᱟ ᱟᱴᱟ ᱫᱚ ᱮᱴᱟᱜ ᱦᱟᱱᱟ ᱠᱚ ᱞᱮᱠᱟ ᱫᱚ ᱵᱟᱝ ᱠᱟᱱᱟ, ᱟᱨ ᱚᱱᱟ ᱟᱴᱟ ᱨᱮᱫᱚ ᱵᱮᱥ ᱜᱮ ᱵᱩᱡᱷᱟᱹᱜ ᱠᱟᱱᱟ, ᱡᱚᱢ ᱦᱚᱸ ᱵᱮᱥ ᱜᱮ ᱵᱩᱡᱷᱟᱹᱜ ᱠᱟᱱᱟ, ᱵᱮᱱᱟᱣ ᱨᱮᱦᱚᱸ ᱵᱮᱥ ᱜᱮ᱾ ᱚᱸᱰᱮᱱᱟᱜ ᱟᱴᱟ ᱜᱮ ᱱᱚᱜᱼᱚᱭ ᱪᱮᱫ ᱠᱚ ᱞᱟᱹᱭᱟ, ᱵᱚᱠᱚᱧ ᱠᱩᱲᱤ ᱦᱚᱲ ᱢᱮᱱᱟᱭᱟ ᱱᱟᱦᱟᱜ, ᱧᱟᱛᱟᱭᱮᱨᱟ ᱵᱚᱠᱚᱧ ᱠᱩᱲᱤ, ᱧᱟᱛᱟᱭᱮᱨᱟ ᱠᱷᱚᱱ ᱦᱩᱰᱤᱧᱤᱡ, ᱵᱟᱸᱠᱩᱲᱟ ᱨᱮ ᱛᱟᱦᱮᱱᱟᱭ, ᱩᱱᱤ 12 ᱵᱚᱪᱷᱚᱨ ᱜᱮ ᱱᱚᱰᱮ ᱠᱷᱚᱱ ᱜᱮ ᱤᱫᱤᱭᱟᱭ᱾ ᱢᱟᱱᱮ ᱵᱷᱟᱹᱜᱤ ᱜᱮᱭᱟ ᱡᱚᱛᱚ ᱵᱟᱨ ᱜᱮ ᱪᱟᱞᱟᱣ ᱦᱩᱭᱩᱜᱼᱟ, ᱱᱚᱰᱮ ᱠᱷᱚᱱ ᱢᱤᱫ ᱢᱟᱥ ᱚᱱᱛᱚᱨ ᱚᱱᱛᱚᱨ ᱠᱚ ᱪᱟᱞᱟᱜᱼᱟ ᱛᱚ᱾ ᱟᱫᱚ 10 ᱠᱮᱡᱤ, 12 ᱠᱮᱡᱤ ᱤᱫᱤ ᱦᱩᱭᱩᱜᱼᱟ᱾ ᱢᱟᱱᱮ ᱟᱴᱟᱴᱟᱜ ᱱᱟᱯᱟᱭ ᱜᱮ᱾ ᱩᱱᱫᱤᱱ ᱟᱡ ᱠᱟᱠᱩᱭ ᱛᱟᱦᱮᱸ ᱠᱟᱱ ᱛᱟᱦᱮᱸᱫ ᱟᱥᱟᱢ ᱤᱭᱟᱹ ᱨᱮ, ᱵᱚᱨᱫᱷᱚᱢᱟᱱ ᱨᱮ, ᱩᱱᱤ ᱦᱚᱸ ᱱᱚᱰᱮ ᱠᱷᱚᱱ ᱜᱮ ᱤᱫᱤ ᱛᱟᱦᱮᱸᱫ ᱟᱴᱟ᱾ ᱢᱟᱱᱮ ᱵᱷᱟᱹᱜᱤᱭᱟ, ᱵᱮᱥ ᱜᱮ ᱢᱮᱱᱴᱮᱱᱟᱭ, ᱡᱮᱦᱮᱛᱩ ᱥᱩᱨ ᱥᱩᱯᱩᱨ ᱨᱮᱜᱮ ᱟᱹᱠᱷᱨᱤᱧᱟ ᱛᱚ, ᱟᱫᱚ ᱚᱱᱟ ᱢᱤᱫᱴᱟᱝ᱾ ᱟᱫᱚ ᱡᱟᱠ ᱜᱮ, ᱧᱟᱢᱚᱜ ᱠᱟᱱ ᱵᱷᱳᱨ ᱚᱱᱟ ᱛᱮ ᱢᱟᱞᱮ ᱪᱟᱞᱟᱣ ᱤᱫᱤᱭᱮᱫ ᱜᱮᱭᱟ᱾ ᱫᱚᱥᱟᱨ ᱠᱟᱛᱷᱟ ᱦᱩᱭᱱᱟ ᱥᱚᱵᱽᱡᱤ ᱠᱟᱛᱷᱟ᱾ ᱥᱚᱵᱽᱡᱤ ᱢᱟ ᱡᱟᱦᱟᱸ ᱵᱟᱡᱟᱨ ᱠᱷᱚᱱᱟᱜ ᱵᱚᱱ ᱠᱤᱨᱤᱧᱮᱜᱼᱟ, ᱥᱟᱹᱨᱤ ᱛᱮᱦᱚᱸ ᱚᱱᱟ ᱢᱟ ᱯᱮᱥᱴᱤᱥᱟᱭᱤᱰ ᱥᱮ ᱱᱚᱣᱟ ᱠᱤᱴᱱᱟᱥᱚᱠ ᱠᱚᱠᱚ ᱢᱮᱥᱟᱭᱮᱜᱼᱟ, ᱨᱟᱱ ᱠᱚ ᱦᱟᱱᱟ, ᱢᱟᱱᱮ ᱢᱮᱥᱟ ᱢᱮᱱᱛᱮ ᱫᱚ ᱢᱮᱥᱟᱜ ᱠᱟᱱ ᱜᱮᱭᱟ, ᱡᱮᱦᱮᱛᱩ ᱚᱱᱟ ᱠᱚ ᱮᱢ ᱠᱟᱛᱮ ᱜᱮ ᱚᱱᱟ ᱠᱚ ᱵᱟᱡᱟᱨ ᱨᱮ ᱦᱤᱡᱩᱜ ᱠᱟᱱᱟ᱾ ᱟᱫᱚ ᱵᱟᱵᱚᱱ ᱵᱟᱲᱟᱭᱟ ᱚᱱᱟ ᱛᱤᱱᱟᱹᱜ ᱪᱮᱫ ᱞᱮᱠᱟᱛᱮ ᱪᱟᱵᱟᱜᱼᱟ, ᱮᱱᱦᱚᱸ ᱟᱞᱮ ᱫᱚ ᱚᱱᱟ ᱨᱮᱭᱟᱜ ᱠᱩᱨᱩᱢᱩᱴᱩ ᱫᱚ ᱱᱚᱝᱠᱟ ᱟᱠᱟᱫ ᱞᱮ, ᱟᱢ ᱪᱮᱫ ᱞᱮᱠᱟᱭ ᱜᱮᱭᱟ? ᱥᱮᱯᱴᱚ ᱦᱩᱭᱩᱜᱼᱟ ᱢᱟᱲᱟᱝ᱾ ᱦᱳᱭ, ᱢᱟᱲᱟᱝ ᱛᱤᱠᱤ ᱦᱩᱭᱱᱟ ᱫᱟᱜ ᱨᱮ, ᱢᱟᱲᱟᱝ ᱛᱤᱠᱤ ᱠᱟᱛᱮ ᱚᱱᱟ ᱫᱟᱜ ᱛᱮ ᱫᱩᱞ ᱜᱤᱰᱤ ᱦᱩᱭᱱᱟ, ᱟᱨ ᱡᱟᱦᱟᱸ ᱥᱟᱨᱮᱡ ᱮᱱᱟ ᱚᱱᱟᱴᱟᱜ ᱫᱚᱥᱨᱟ ᱠᱟᱛᱮ ᱩᱛᱩ ᱦᱩᱭᱱᱟ᱾ ᱡᱟᱦᱟᱸ ᱛᱤᱱᱟᱹᱜ ᱜᱮ ᱜᱟᱱᱚᱜᱼᱟ, ᱪᱮᱛᱟᱱ ᱪᱮᱛᱟᱱ ᱨᱮ ᱡᱩᱫᱤ ᱡᱟᱦᱟᱱᱟᱜ ᱛᱟᱦᱮᱱ ᱠᱷᱟᱱ ᱪᱟᱵᱟᱭᱮᱱᱟ, ᱢᱮᱱᱠᱷᱟᱱ ᱵᱷᱤᱛᱤᱨ ᱫᱷᱟᱹᱵᱤᱡ ᱡᱩᱫᱤ ᱚᱱᱟ ᱪᱟᱞᱟᱣ ᱠᱟᱱᱟ, ᱚᱱᱟ ᱫᱚ ᱦᱟᱸᱜ ᱵᱟᱵᱚᱱ ᱵᱟᱲᱟᱭᱟ ᱪᱮᱫ ᱵᱚᱱ ᱪᱤᱠᱟᱹ ᱫᱟᱲᱮᱭᱟᱜᱼᱟ᱾ ᱱᱚᱱᱛᱮ ᱫᱚ ᱡᱷᱚᱛᱚ ᱠᱤᱨᱤᱧ ᱵᱷᱚᱨᱥᱟ ᱜᱮᱛᱚ, ᱩᱯᱟᱹᱭ ᱦᱚᱸ ᱵᱟᱹᱱᱩᱜ ᱟᱱᱟ ᱡᱮ ᱪᱟᱥᱟᱜ ᱜᱮᱢ ᱡᱚᱢᱟ᱾ ᱡᱷᱚᱛᱚ ᱠᱤᱨᱤᱧ ᱜᱮ ᱦᱩᱭᱩᱜᱼᱟ᱾ ᱟᱫᱚ ᱛᱤᱱᱟᱹᱜ ᱜᱟᱱ ᱜᱟᱱᱚᱜᱼᱟ, ᱥᱚᱛᱚᱨᱠᱚ ᱠᱟᱛᱮ ᱤᱥᱤᱱ ᱵᱟᱥᱟᱝ ᱨᱮᱜᱮ ᱪᱤᱠᱟᱹ ᱦᱩᱭᱩᱜᱼᱟ᱾ ᱚᱱᱟ ᱦᱳᱭ᱾ ᱟᱨ ᱢᱤᱫᱴᱟᱝ ᱫᱚᱥᱟᱨ ᱠᱟᱛᱷᱟ ᱦᱩᱭᱱᱟ, ᱱᱤᱛᱚᱜ ᱢᱟ ᱦᱟᱸᱜ ᱚᱱᱠᱟ ᱢᱟ ᱵᱟᱝᱟ, ᱢᱟᱲᱟᱝ ᱫᱚᱞᱮ ᱵᱮᱥ ᱞᱮ ᱪᱟᱥᱵᱟᱥ ᱵᱟᱲᱟ ᱞᱮᱫ ᱜᱮᱭᱟ᱾ ᱦᱳᱭ, ᱪᱷᱟᱫᱽ ᱠᱚᱨᱮ ᱟᱲᱟᱜ ᱥᱟᱠᱟᱢ ᱠᱚ᱾ ᱦᱟᱹᱬᱩ ᱠᱚ ᱡᱟᱞᱟ ᱠᱮᱜᱼᱟ᱾ ᱦᱟᱹᱬᱩ ᱠᱚ ᱡᱟᱞᱟ ᱠᱮᱜᱼᱟ᱾ ᱟᱫᱚ ᱪᱟᱥᱵᱟᱥᱟᱜ ᱫᱚ ᱢᱤᱫᱴᱟᱝ ᱜᱮ ᱥᱩᱵᱤᱫᱷᱟ, ᱚᱱᱟ ᱨᱮᱫᱚ ᱚᱱᱠᱟᱱᱟᱜ ᱠᱚ ᱪᱮᱫ ᱦᱚᱸ ᱵᱟᱞᱮ ᱢᱮᱥᱟᱭᱮᱜᱼᱟ᱾ ᱠᱩᱸᱫᱽᱨᱤ ᱠᱚ ᱛᱟᱦᱮᱸ ᱠᱟᱱᱟ, ᱦᱮᱸ, ᱠᱟᱪᱟᱱ ᱠᱚ ᱛᱟᱦᱮᱸ ᱠᱟᱱᱟ, ᱢᱟᱱᱮ ᱵᱮᱸᱜᱟᱲ ᱠᱚ, ᱴᱟᱢᱟᱴᱩᱨ ᱠᱚ ᱡᱚ ᱞᱮᱱ ᱜᱮ ᱛᱟᱦᱮᱸᱫ ᱪᱷᱟᱫᱽ ᱨᱮ᱾ ᱟᱫᱚ ᱦᱟᱹᱬᱩ ᱠᱚ ᱜᱚᱫ ᱠᱮᱜᱼᱟ ᱟᱨ ᱠᱚ ᱡᱚᱢ ᱠᱮᱜᱼᱟ᱾ ᱵᱟᱝ, ᱟᱫᱚ ᱟᱞᱮ ᱦᱚᱸᱞᱮ ᱡᱚᱢ ᱟᱠᱟᱫ ᱜᱮᱭᱟ, ᱠᱤᱪᱷᱩ ᱠᱤᱪᱷᱩ ᱚᱱᱠᱟ ᱦᱚᱸ ᱤᱭᱟᱹ ᱠᱟᱱᱟ, ᱵᱟᱝ ᱫᱚ ᱵᱟᱝ᱾ ᱜᱟᱡᱚᱨ ᱡᱚᱠᱷᱚᱱ ᱵᱩᱡᱤ ᱨᱚᱦᱚᱭ ᱞᱮᱫᱼᱟ, ᱚᱱᱟ ᱫᱚ ᱤᱧ ᱠᱷᱩᱵ ᱤᱧ ᱡᱚᱢ ᱟᱠᱟᱫᱼᱟ ᱤᱧ ᱮᱠᱞᱟ᱾ ᱦᱮᱸ᱾ ᱛᱚ, ᱱᱚᱝᱠᱟ ᱚᱲᱟᱜ ᱨᱮ ᱪᱟᱥᱟᱜ ᱦᱚᱸ ᱟᱹᱰᱤ ᱱᱟᱯᱟᱭ ᱜᱮᱭᱟ, ᱚᱱᱟ ᱫᱚ ᱪᱮᱫ ᱦᱚᱸ ᱵᱟᱝ ᱛᱟᱦᱮᱱᱟ, ᱟᱹᱰᱤ ᱨᱟᱹᱥᱠᱟᱹ ᱛᱮᱜᱮ ᱡᱚᱢᱚᱜᱚᱜᱼᱟ᱾ ᱦᱮᱸ, ᱚᱱᱠᱟ ᱜᱮ ᱠᱤᱪᱷᱩ ᱠᱤᱪᱷᱩ ᱢᱮᱱᱟᱜᱼᱟ ᱵᱟᱲᱜᱮ ᱨᱮᱭᱟᱜ ᱡᱟᱦᱟᱸ ᱛᱤᱱᱟᱹᱜ, ᱚᱱᱟ ᱫᱚ ᱡᱚᱢᱚᱜ ᱠᱟᱱ ᱜᱮᱭᱟ, ᱚᱱᱟ ᱡᱟᱦᱟᱸ ᱡᱟᱦᱟᱸ ᱠᱤᱨᱤᱧᱟᱜ ᱵᱟᱫ ᱠᱟᱛᱮ, ᱱᱚᱣᱟ ᱦᱚᱸ ᱢᱮᱥᱟᱢᱤᱥᱤ ᱠᱟᱛᱮ᱾ ᱱᱚᱨᱢᱟᱞ ᱜᱮ ᱫᱤᱱ ᱪᱟᱞᱟᱣ ᱠᱟᱱᱟ, ᱪᱮᱫᱟᱜ ᱠᱤ ᱚᱲᱟᱜ ᱨᱮᱜᱮ ᱛᱟᱦᱮᱸ ᱦᱩᱭ ᱠᱟᱱᱟ, ᱩᱱᱟᱹᱜ ᱴᱮᱱᱥᱚᱱ ᱠᱚ ᱪᱟᱯ ᱠᱚᱫᱚ ᱵᱟᱝ ᱛᱟᱦᱮᱸ ᱠᱟᱱᱟ᱾ ᱡᱚᱢ ᱧᱩ ᱠᱚᱨᱮᱱᱟᱜ ᱦᱚᱸ? ᱥᱩᱫᱷᱩ ᱢᱤᱫᱴᱟᱝ ᱠᱟᱛᱷᱟ ᱠᱤ ᱦᱚᱞᱟ ᱫᱚ ᱤᱧ ᱫᱚ ᱮᱠᱥᱟᱨᱥᱟᱭᱤᱡᱽ ᱠᱚᱨᱟᱣ ᱠᱚᱨᱟᱣ ᱛᱤᱧ ᱞᱟᱸᱜᱟ ᱪᱟᱵᱟ ᱞᱮᱱᱟ, ᱚᱱᱟᱛᱮ ᱦᱚᱞᱟ ᱫᱚ ᱤᱧ ᱫᱚ ᱵᱟᱹᱧ ᱠᱚᱨᱟᱣ ᱠᱟᱜᱼᱟ ᱡᱟᱹᱥᱛᱤ ᱜᱷᱟᱹᱲᱤᱡ ᱫᱚ᱾ ᱠᱚᱢ ᱧᱚᱜ, ᱦᱮᱸ, ᱦᱮᱸ᱾ ᱠᱚᱢ ᱧᱚᱜ ᱠᱟᱹᱫᱟᱹᱧ᱾ ᱦᱮᱸ, ᱛᱚᱵᱮ ᱦᱳᱭ, ᱳᱵᱷᱟᱨᱚᱞ ᱱᱤᱛᱚᱜ ᱡᱟᱦᱟᱸ ᱛᱤᱱᱟᱹᱜ ᱦᱚᱲᱢᱚ ᱠᱚᱫᱚ ᱟᱹᱰᱤ ᱴᱷᱤᱠ ᱜᱮ ᱦᱮᱱᱟᱜ ᱵᱩᱡᱷᱟᱹᱜ ᱠᱟᱱᱟ, ᱢᱟᱱᱮ ᱠᱟᱹᱴᱤᱡ ᱯᱷᱩᱨᱛᱤ ᱧᱚᱜ ᱵᱩᱡᱷᱟᱹᱜ ᱠᱟᱱᱟ, ᱤᱱᱟᱹᱜᱮ᱾ ᱟᱨ ᱦᱳᱭ, ᱢᱚᱱᱮ ᱨᱮ ᱟᱨ ᱠᱟᱹᱴᱤᱡ ᱫᱤᱞ ᱫᱟᱲᱮ ᱧᱟᱢᱚᱜ ᱠᱟᱱᱟ, ᱪᱮᱫᱟᱜ ᱠᱤ ᱢᱤᱫ ᱥᱚᱯᱛᱟ ᱞᱮᱠᱟ ᱦᱩᱭᱱᱟ ᱛᱤᱠᱤ ᱡᱚᱢ ᱠᱟᱛᱮ᱾ ᱟᱨ ᱦᱳᱭ, ᱟᱞᱮ ᱛᱤᱠᱤ ᱥᱟᱶ ᱥᱟᱶᱛᱮ ᱟᱞᱮ ᱦᱚᱸ ᱟᱹᱰᱤ ᱵᱷᱮᱨᱤᱭᱮᱥᱚᱱ ᱴᱟᱭᱤᱯ ᱡᱚᱢ ᱧᱩ ᱦᱚᱸᱞᱮ ᱪᱮᱧᱡᱮᱫ ᱜᱮᱭᱟ᱾ ᱟᱫᱚ ᱟᱹᱭᱩᱵ ᱵᱮᱲᱟ ᱫᱚ, ᱦᱳᱭ, ᱡᱟᱛᱮ ᱡᱚᱢ ᱜᱟᱱᱚᱜ ᱢᱟ᱾ ᱟᱫᱚ ᱟᱹᱭᱩᱵ ᱵᱮᱲᱟ ᱫᱚ ᱠᱷᱤᱪᱲᱤ ᱵᱮᱱᱟᱣ ᱦᱩᱭᱱᱟ, ᱢᱟᱱᱮ ᱥᱚᱲᱮ ᱢᱤᱫ ᱠᱟᱛᱷᱟ ᱨᱮ᱾ ᱡᱟᱦᱮᱨ ᱥᱚᱲᱮ᱾ ᱵᱤᱱᱟᱹ ᱢᱚᱥᱞᱟ, ᱵᱤᱱᱟᱹ ᱥᱩᱱᱩᱢ᱾ ᱦᱳᱭ, ᱢᱟᱱᱮ ᱥᱚᱲᱮ ᱫᱚ ᱟᱫᱚ ᱟᱢᱤᱥ ᱫᱚ ᱵᱟᱹᱪᱩᱜ ᱟᱹᱱᱤᱡ, ᱥᱟᱫᱟ ᱥᱤᱫᱟᱹ ᱨᱮᱜᱮ, ᱮᱱᱦᱚᱸ ᱥᱚᱲᱮ ᱜᱮ᱾ ᱟᱨ ᱥᱚᱲᱮ ᱦᱚᱸ ᱵᱮᱥ ᱜᱮ ᱵᱩᱡᱷᱟᱹᱜ ᱠᱟᱱᱟ, ᱨᱟᱵᱟᱝ ᱨᱮᱫᱚ ᱟᱹᱰᱤ ᱵᱮᱥ ᱜᱮ ᱵᱩᱡᱷᱟᱹᱜ ᱠᱟᱱᱟ᱾ ᱡᱮᱞᱮᱠᱟ ᱜᱮᱝᱴᱚᱠ ᱠᱚᱢ ᱪᱟᱞᱟᱣ ᱞᱮᱱᱠᱷᱟᱱ ᱨᱟᱵᱟᱝ ᱨᱮ ᱚᱱᱟ ᱛᱷᱩᱯᱯᱟ ᱠᱚ ᱥᱮ ᱪᱮᱫ ᱠᱚᱠᱚ ᱮᱢᱚᱜᱼᱟ? ᱦᱳᱭ, ᱛᱷᱩᱯᱯᱟ᱾ ᱛᱷᱩᱯᱯᱟ, ᱵᱟᱝᱠᱷᱟᱱ ᱫᱚ ᱱᱩᱰᱩᱞᱥ ᱠᱚ, ᱵᱟᱝᱠᱷᱟᱱ ᱱᱚᱣᱟ ᱪᱟᱣᱢᱤᱱ ᱠᱚ ᱮᱠᱫᱚᱢ ᱞᱚᱞᱚ ᱞᱚᱞᱚ ᱫᱚ ᱟᱹᱰᱤ ᱴᱷᱤᱠ ᱜᱮ ᱵᱩᱡᱷᱟᱹᱜᱼᱟ ᱨᱟᱵᱟᱝ ᱨᱮ᱾ ᱟᱨ ᱱᱤᱛᱚᱜ ᱨᱟᱵᱟᱝ ᱨᱮ ᱚᱱᱠᱟ ᱜᱮ ᱱᱚᱣᱟ ᱥᱚᱲᱮ ᱥᱮ ᱠᱷᱤᱪᱲᱤ ᱦᱚᱸ ᱟᱹᱰᱤ ᱱᱟᱯᱟᱭ ᱜᱮ ᱵᱩᱡᱷᱟᱹᱣ ᱮᱱᱟ᱾ ᱟᱨ ᱚᱱᱟ ᱥᱟᱶᱛᱮ ᱴᱟᱢᱟᱴᱳ ᱨᱟᱯᱟᱜ᱾ ᱴᱟᱢᱟᱴᱳ ᱨᱟᱯᱟᱜ ᱪᱟᱴᱱᱤ ᱥᱤᱯᱤ, ᱱᱚᱜᱼᱚ ᱱᱟ ᱠᱚ ᱛᱟᱦᱮᱸ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱛᱷᱩᱠᱟᱹᱢᱟ᱾ ᱥᱟᱱᱟᱢ ᱠᱚᱜᱮ ᱢᱩᱪᱟᱹᱫ ᱨᱮ ᱫᱚᱥᱨᱟ ᱠᱟᱨᱛᱮ ᱡᱚᱦᱟᱨ᱾ ᱡᱚᱦᱟᱨ᱾